ᱥᱟᱱᱟᱢ ᱠᱚᱜᱮ ᱡᱚᱦᱟᱨ ᱥᱮᱛᱟᱜ ᱥᱮᱛᱟᱜ ᱨᱮ᱾ ᱟᱨ ᱱᱤᱛᱚᱜ ᱵᱟᱡᱟᱜ ᱠᱟᱱᱟ 6:30, ᱦᱮᱸ ᱥᱮ᱾ ᱟᱨ ᱱᱤᱛᱚᱜ ᱤᱧ ᱵᱮᱨᱮᱫ, ᱡᱚᱛᱚᱱᱟᱜ ᱠᱟᱹᱢᱤᱧ ᱪᱟᱵᱟ ᱠᱟᱜᱼᱟ, ᱤᱥᱤᱱ ᱵᱟᱥᱟᱝ ᱠᱚᱫᱚ ᱠᱚᱢᱯᱞᱤᱴ ᱪᱟᱵᱟ ᱠᱟᱜᱼᱟ᱾ ᱱᱤᱛᱚᱜ ᱱᱚᱰᱮᱧ ᱡᱚᱜ ᱞᱮᱜᱟ, ᱦᱮᱸ ᱥᱮ᱾ ᱯᱩᱨᱟᱹ ᱫᱷᱩᱲᱤ ᱟᱠᱟᱱ ᱱᱚᱜᱼᱚᱭ ᱞᱟᱛᱟᱨ ᱨᱮ ᱧᱮᱞᱚᱜ ᱠᱟᱱᱟ᱾ ᱛᱚ ᱚᱱᱟ ᱡᱷᱟᱹᱲᱩ ᱛᱮᱜᱮᱧ ᱡᱚᱜᱟ, ᱦᱮᱸ ᱥᱮ᱾ ᱟᱨ ᱪᱟᱸᱫᱚ ᱵᱟᱭ ᱨᱟᱠᱟᱵ ᱟᱠᱟᱱ᱾ ᱟᱨ ᱱᱚᱛᱮ ᱨᱮ ᱥᱟᱭᱤᱰ ᱨᱮ ᱫᱟᱨᱮ ᱠᱚᱫᱚ ᱛᱟᱞᱮ ᱪᱮᱫ ᱦᱚᱸ ᱵᱟᱹᱱᱩᱜᱼᱟ, ᱢᱤᱫᱴᱤᱡ ᱡᱚᱵᱟ ᱫᱟᱨᱮ ᱢᱮᱱᱟᱜᱼᱟ ᱭᱮᱞᱳ ᱠᱟᱞᱟᱨᱟᱜ, ᱟᱨ ᱪᱮᱫ ᱦᱚᱸ ᱵᱟᱹᱱᱩᱜᱼᱟ, ᱦᱮᱸ ᱥᱮ᱾ ᱟᱨ ᱯᱷᱟᱫᱟ ᱠᱮᱜᱼᱟ ᱥᱮ, ᱟᱨ ᱱᱚᱛᱮ ᱨᱮ ᱪᱩᱞᱦᱟᱹ ᱢᱮᱱᱟᱜᱼᱟ, ᱛᱚ ᱮᱥᱮᱫ ᱦᱩᱭ ᱟᱠᱟᱱᱟ ᱪᱩᱞᱦᱟᱹ᱾ ᱛᱚ ᱱᱤᱛᱚᱜ ᱪᱮᱫ ᱞᱟᱹᱭᱟᱠᱚ, ᱛᱚ ᱢᱟ ᱛᱷᱚᱲᱟ ᱛᱷᱚᱲᱟ ᱵᱤᱪ ᱵᱤᱪ ᱨᱮ ᱫᱟᱜ ᱧᱩᱨᱮᱜᱼᱟᱭ ᱥᱮ, ᱛᱚ ᱚᱱᱟ ᱞᱟᱹᱜᱤᱫ ᱦᱟᱸᱜ ᱪᱚᱸᱫᱟ ᱵᱟᱲᱟ ᱠᱚ ᱵᱟᱭ ᱦᱩᱭᱩᱜ ᱠᱟᱱᱟ᱾ ᱵᱤᱪ ᱵᱤᱪ ᱨᱮ ᱪᱚᱸᱫᱟᱭᱮᱫ ᱜᱮᱭᱟᱭ ᱥᱮ, ᱟᱹᱭᱩᱵ ᱵᱮᱲᱟ ᱟᱭᱳ ᱪᱚᱸᱫᱟᱭᱟ ᱥᱮ, ᱟᱹᱭᱩᱵ ᱵᱮᱲᱟ᱾ ᱥᱮᱛᱟᱜ ᱵᱮᱲᱟ ᱤᱧ ᱤᱥᱤᱱ ᱵᱟᱥᱟᱝᱟ, ᱛᱚ ᱟᱹᱭᱩᱵ ᱵᱮᱲᱟ ᱢᱟ ᱤᱧ ᱵᱟᱹᱧ ᱥᱚᱢᱚᱭᱚᱜᱼᱟ, ᱛᱚ ᱩᱱ ᱥᱚᱢᱚᱭ ᱟᱭᱳ ᱤᱥᱤᱱ ᱵᱟᱥᱟᱝᱟ᱾ ᱟᱨ ᱯᱩᱨᱟᱹ ᱯᱷᱟᱫᱟ ᱱᱚᱰᱮᱱᱟᱜ ᱵᱮᱠᱜᱨᱟᱣᱩᱱᱰ ᱱᱚᱝᱠᱟᱛᱮ ᱤᱭᱟᱹ ᱠᱚ ᱛᱟᱦᱮᱸ ᱠᱟᱱᱟ, ᱱᱚᱝᱠᱟ ᱮᱥᱮᱫ ᱠᱟᱱᱟ, ᱛᱚ ᱚᱱᱟ ᱫᱚ ᱵᱟᱹᱱᱩᱜ ᱟᱱᱟ, ᱯᱩᱨᱟᱹ ᱯᱷᱟᱫᱟᱭᱮᱱᱟ᱾ ᱟᱨ ᱢᱤᱫᱴᱮᱡ ᱫᱮᱠᱷᱟᱣ ᱯᱮ, ᱱᱚᱛᱮ ᱨᱮ ᱯᱩᱨᱟᱹ ᱥᱤᱞᱯᱤᱧ ᱠᱚᱠᱚ ᱞᱟᱜᱟᱣ ᱠᱮᱜᱼᱟ᱾ ᱱᱚᱣᱟ ᱚᱲᱟᱜ ᱯᱩᱨᱟᱹ ᱠᱚᱢᱯᱞᱤᱴ ᱮᱱᱟ ᱥᱮ, ᱪᱷᱟᱛᱚ ᱠᱚ ᱰᱷᱟᱹᱞᱟᱹᱭ ᱦᱩᱭᱱᱟ᱾ ᱟᱨ ᱱᱚᱰᱮ ᱵᱤᱞᱟᱹᱛᱤᱧ ᱫᱮᱠᱷᱟᱣ ᱯᱮ, ᱱᱚᱰᱮ ᱡᱚ ᱟᱠᱟᱱ ᱟᱹᱰᱤ ᱪᱮᱦᱨᱟ, ᱫᱮᱠᱷᱟᱣ ᱯᱮ ᱵᱮᱠ ᱥᱟᱭᱤᱰ᱾ ᱟᱨ ᱱᱤᱛᱚᱜ ᱞᱟᱛᱟᱨ ᱨᱮᱱᱟᱜ ᱠᱟᱹᱢᱤ ᱠᱚ ᱪᱟᱵᱟ ᱠᱟᱛᱮ ᱤᱧ ᱱᱚᱛᱮᱧ ᱦᱮᱡ ᱮᱱᱟ ᱪᱷᱟᱫᱽ ᱥᱮᱫ ᱥᱮ, ᱟᱨ ᱱᱚᱛᱮ ᱨᱮ ᱢᱤᱫᱴᱤᱡ ᱡᱤᱱᱤᱥ ᱫᱮᱠᱷᱟᱣ ᱨᱮᱱᱟᱜ ᱢᱮᱱᱟᱜᱼᱟ, ᱦᱮᱸ ᱥᱮ᱾ ᱦᱮᱸ, ᱟᱨ ᱤᱧᱟᱹᱜ ᱰᱨᱮᱥ ᱟᱨ ᱱᱚᱣᱟ ᱵᱟᱦᱟ ᱯᱩᱨᱟᱹ ᱢᱮᱪ ᱟᱠᱟᱱᱟ᱾ ᱱᱚᱣᱟ ᱪᱮᱫ ᱵᱟᱦᱟ ᱠᱚ ᱞᱟᱹᱭᱟ? ᱠᱟᱜᱚᱡᱽ ᱵᱟᱦᱟ ᱠᱚ ᱞᱟᱹᱭᱟ ᱥᱮ, ᱛᱚ ᱱᱚᱛᱮ ᱨᱮ ᱟᱹᱰᱤ ᱪᱮᱦᱨᱟ ᱵᱟᱦᱟ ᱟᱠᱟᱱᱟ᱾ ᱟᱨ ᱤᱧᱟᱹᱜ ᱯᱷᱮᱥ ᱠᱚ ᱪᱮᱫ ᱞᱮᱠᱟ ᱧᱮᱞᱚᱜ ᱠᱟᱱᱟ? ᱯᱩᱨᱟᱹ ᱜᱚᱥᱚ ᱢᱚᱥᱚ ᱜᱮ ᱧᱮᱞᱚᱜ ᱠᱟᱱᱟ᱾ ᱤᱧ ᱚᱱᱠᱟᱧ ᱴᱷᱤᱠᱟᱹᱭᱮᱫ ᱠᱚᱣᱟ, ᱜᱚᱥᱚ ᱢᱚᱥᱚ ᱜᱮ᱾ ᱠᱮᱢᱮᱨᱟ ᱨᱮ ᱧᱮᱞᱚᱜ ᱠᱟᱱᱟ ᱥᱮ, ᱚᱱᱟ ᱢᱟ ᱵᱟᱹᱧ ᱢᱮᱱ ᱠᱮᱭᱟ, ᱞᱮᱠᱤᱱ ᱤᱧ ᱧᱮᱞᱛᱮ ᱚᱱᱠᱟᱧ ᱴᱷᱤᱠᱟᱹᱭᱟ᱾ ᱟᱨ ᱚᱱᱟ ᱠᱷᱟᱹᱛᱤᱨ ᱥᱮ ᱱᱤᱛᱚᱜ ᱦᱮᱸ ᱥᱮ ᱤᱧ ᱵᱷᱤᱰᱤᱭᱳ ᱠᱚ ᱨᱮᱦᱚᱸ ᱵᱟᱝ ᱵᱮᱱᱟᱣ ᱥᱟᱱᱟᱧ ᱠᱟᱱᱟ, ᱢᱟᱱᱟ ᱢᱟᱦᱟᱱ ᱞᱮᱠᱟ ᱯᱩᱨᱟᱹ ᱮᱱᱮᱡ ᱵᱷᱤᱰᱤᱭᱳ ᱵᱮᱱᱟᱣ ᱨᱮᱱᱟᱜ ᱮᱱᱟᱨᱡᱤ ᱛᱤᱧ ᱯᱩᱨᱟᱹ ᱞᱚᱥ ᱪᱟᱵᱟ ᱟᱠᱟᱱᱟ, ᱦᱮᱸ ᱥᱮ, ᱠᱷᱟᱴᱟᱣ ᱪᱟᱵᱟ ᱟᱠᱟᱱᱟ᱾ ᱛᱚ ᱵᱷᱟᱹᱜᱤ ᱮᱠᱫᱚᱢ ᱵᱟᱹᱧ ᱵᱩᱡᱷᱟᱹᱣᱟ ᱤᱧᱟᱹᱜ ᱠᱷᱩᱫ ᱚᱱᱟ ᱡᱚᱠᱷᱚᱱ ᱮᱰᱤᱴ ᱟᱹᱧ ᱥᱮ ᱚᱱᱟ ᱵᱷᱤᱰᱤᱭᱳ ᱠᱚ ᱮᱠᱫᱚᱢ ᱵᱷᱟᱹᱜᱤ ᱵᱟᱹᱧ ᱵᱩᱡᱷᱟᱹᱣᱟ᱾ ᱢᱟᱲᱟᱝ ᱞᱮᱠᱟ ᱨᱚᱲ ᱞᱟᱸᱫᱟ ᱚᱱᱟ ᱡᱤᱱᱤᱥ ᱱᱤᱛᱚᱜ ᱛᱤᱧ ᱵᱟᱹᱱᱩᱜ ᱟᱱᱟ ᱯᱷᱮᱥ ᱨᱮ, ᱦᱮᱸ ᱥᱮ, ᱨᱚᱲ ᱩᱱᱟᱹᱜ ᱤᱭᱟᱹ ᱵᱟᱹᱱᱩᱜ ᱟᱱᱟ, ᱢᱳᱴᱤᱵᱷᱮᱴ ᱵᱟᱹᱧ ᱤᱭᱟᱹ ᱫᱟᱲᱮᱭᱟᱜ ᱠᱟᱱᱟ, ᱦᱮᱸ ᱥᱮ, ᱨᱚᱲ ᱨᱮᱱᱟᱜ ᱦᱚᱸ ᱛᱚ ᱮᱱᱟᱨᱡᱤ ᱛᱤᱧ ᱵᱟᱝ ᱦᱤᱡᱩᱜ ᱠᱟᱱᱟ᱾ ᱛᱚ ᱱᱚᱜᱼᱚ ᱱᱟ ᱤᱫᱤ ᱛᱮ ᱠᱟᱵᱷᱤ ᱠᱟᱵᱷᱤ ᱩᱭᱦᱟᱹᱨᱟ ᱵᱷᱤᱰᱤᱭᱳ ᱠᱚ ᱵᱟᱹᱧ ᱵᱮᱱᱟᱣᱟ, ᱦᱮᱸ ᱥᱮ᱾ ᱛᱚ ᱤᱧ ᱱᱤᱛᱚᱜ ᱥᱳᱥᱟᱞ ᱢᱤᱰᱤᱭᱟ ᱥᱟᱞᱟᱜ ᱡᱩᱲᱟᱹᱣ ᱟᱠᱟᱱ ᱜᱮ, ᱡᱚᱵ ᱛᱟᱠ ᱤᱧ ᱛᱟᱦᱮᱱᱟᱹᱧ ᱛᱚᱠᱷᱚᱱ ᱤᱧ ᱟᱯᱮ ᱥᱟᱢᱟᱝ ᱨᱮ ᱨᱚᱲᱟᱹᱧ ᱞᱟᱸᱫᱟᱧ, ᱡᱚᱵ ᱛᱟᱠ ᱛᱟᱦᱮᱱᱟᱹᱧ, ᱡᱚᱠᱷᱚᱱ ᱵᱟᱹᱧ ᱛᱟᱦᱮᱱᱟ ᱩᱱ ᱫᱚ ᱟᱞᱟᱜᱽ ᱠᱟᱛᱷᱟ, ᱦᱮᱸ ᱥᱮ᱾ ᱱᱮ ᱱᱤᱝᱠᱟᱹᱱ ᱠᱟᱛᱷᱟ᱾ ᱛᱚ ᱟᱨ ᱤᱧ ᱥᱟᱶ ᱫᱚ ᱵᱟᱝ, ᱟᱨ ᱱᱤᱛᱚᱜ ᱪᱮᱫ ᱢᱮᱱᱟ, ᱤᱧ ᱥᱟᱶ ᱠᱟᱹᱴᱤᱡ ᱢᱤᱥᱟᱱᱰᱟᱨᱥᱴᱮᱱᱰᱤᱝ ᱦᱩᱭᱩᱜ ᱠᱟᱱᱟ, ᱦᱮᱸ ᱥᱮ᱾ ᱛᱚ ᱚᱱᱟ ᱤᱫᱤ ᱛᱮ ᱱᱟᱦᱟᱜ ᱛᱷᱚᱲᱟ ᱤᱧᱟᱹᱜ ᱨᱚᱲ ᱨᱮᱱᱟᱜ, ᱞᱟᱸᱫᱟ ᱨᱮᱱᱟᱜ, ᱤᱧᱟᱹᱜ ᱢᱚᱱᱮ ᱨᱮᱱᱟᱜ ᱡᱟᱦᱟᱸ ᱮᱱᱟᱨᱡᱤ ᱛᱟᱦᱮᱱᱟ ᱵᱷᱤᱰᱤᱭᱳ ᱠᱚ ᱵᱮᱱᱟᱣ ᱨᱮᱱᱟᱜ, ᱚᱱᱟ ᱱᱤᱛᱚᱜ ᱜᱷᱟᱴᱟᱣ ᱪᱟᱵᱟ ᱟᱠᱟᱱᱟ᱾ ᱛᱚ ᱧᱮᱞ ᱜᱮ ᱱᱚᱣᱟ ᱠᱚ ᱢᱟᱲᱟᱝ ᱞᱮᱠᱟ ᱪᱮᱫ ᱛᱤᱥ ᱠᱚᱛᱮᱧ ᱡᱤᱭᱟᱹᱲ ᱨᱩᱣᱟᱹᱲᱚᱜᱼᱟ, ᱛᱚ ᱵᱷᱟᱹᱜᱤ ᱜᱮ᱾ ᱟᱨ ᱛᱚ ᱚᱱᱟ ᱞᱟᱹᱜᱤᱫ ᱱᱤᱛᱚᱜ ᱠᱤᱪᱷᱩ ᱫᱤᱱ ᱤᱧ ᱵᱟᱹᱧ, ᱠᱟᱵᱷᱤ ᱠᱟᱵᱷᱤ ᱩᱭᱦᱟᱹᱨ ᱠᱮ ᱵᱷᱤᱰᱤᱭᱳ ᱠᱚ ᱵᱟᱹᱧ ᱥᱩᱴᱟ ᱥᱮ ᱱᱤᱛᱚᱜ ᱵᱟᱹᱧ ᱵᱮᱱᱟᱣᱟ ᱥᱮ ᱵᱟᱹᱧ ᱵᱮᱱᱟᱣᱟ᱾ ᱛᱚ ᱟᱨ ᱱᱤᱛᱚᱜ ᱥᱳᱥᱟᱞ ᱢᱤᱰᱤᱭᱟ ᱥᱟᱶ ᱡᱚᱲᱟᱣ ᱟᱠᱟᱱᱟᱹᱧ, ᱛᱚ ᱯᱟᱛᱟ ᱱᱟᱦᱤ ᱵᱟᱹᱧ ᱴᱷᱤᱠᱟᱹ ᱫᱟᱲᱮᱭᱟᱜ ᱠᱟᱱᱟ, ᱵᱟᱹᱧ ᱵᱩᱡᱽ ᱫᱟ ᱪᱮᱫ ᱤᱧ ᱪᱤᱠᱟᱹᱭᱟ ᱥᱮ ᱞᱟᱭᱤᱯᱷ ᱨᱮ᱾ ᱟᱨ ᱠᱟᱵᱷᱤ ᱠᱟᱵᱷᱤ ᱱᱚᱝᱠᱟ ᱦᱩᱭᱩᱜ ᱜᱮᱭᱟ ᱞᱟᱭᱤᱯᱷ ᱨᱮ, ᱢᱟᱹᱱᱢᱤ ᱡᱤᱵᱚᱱ ᱠᱟᱱᱟ ᱵᱚ, ᱫᱩᱠ ᱢᱮᱱᱟᱜᱼᱟ, ᱥᱩᱠ ᱦᱚᱸ ᱢᱮᱱᱟᱜ ᱜᱮᱭᱟ, ᱥᱩᱠ ᱢᱮᱱᱟᱜ ᱠᱷᱟᱱ ᱫᱚ ᱫᱩᱠ ᱦᱚᱸ ᱢᱮᱱᱟᱜ ᱜᱮᱭᱟ᱾ ᱟᱨ ᱡᱟᱫᱟᱛᱟᱨ ᱤᱧ ᱥᱟᱶ ᱫᱚ ᱱᱚᱝᱠᱟ ᱢᱮᱱᱟᱜᱼᱟ, ᱥᱩᱠ ᱟᱹᱰᱤ ᱠᱚᱢ ᱜᱮ ᱛᱟᱦᱮᱱᱟ, ᱚᱱᱟ ᱡᱟᱫᱟᱛᱟᱨ ᱫᱩᱠ ᱡᱟᱹᱥᱛᱤ ᱛᱟᱦᱮᱱᱟ᱾ ᱵᱟᱴ ᱪᱤᱠᱟᱹᱭᱟᱵᱚᱱ ᱞᱟᱭᱤᱯᱷ ᱨᱮ ᱢᱟᱲᱟᱝ ᱥᱮᱫ ᱢᱟ ᱞᱟᱦᱟ ᱦᱩᱭᱩᱜ ᱜᱮᱭᱟ, ᱡᱤᱣᱤᱫ ᱢᱟ ᱛᱟᱦᱮᱸ ᱦᱩᱭᱩᱜ ᱜᱮᱭᱟ ᱢᱟᱹᱱᱢᱤ ᱡᱤᱵᱚᱱ ᱨᱮ᱾ ᱟᱨ ᱪᱚ ᱱᱚᱣᱟ ᱵᱟᱦᱟ ᱧᱮᱞ ᱞᱮᱠᱷᱟᱱ, ᱵᱟᱦᱟ ᱰᱟᱹᱨ ᱨᱮ ᱛᱟᱦᱮᱱ ᱠᱷᱟᱱ ᱫᱚ ᱟᱹᱰᱤ ᱪᱚᱨᱚᱠ ᱧᱮᱞᱚᱜᱼᱟ᱾ ᱡᱤᱭᱟᱹᱲ ᱜᱮ ᱧᱮᱞᱚᱜᱼᱟ, ᱦᱮᱸ ᱥᱮ? ᱟᱹᱰᱤ ᱪᱚᱨᱚᱠ ᱧᱮᱞᱚᱜᱼᱟ ᱱᱚᱝᱠᱟ ᱵᱟᱦᱟ ᱞᱮᱠᱷᱟᱱ ᱫᱚ᱾ ᱤᱧᱟᱹᱜ ᱰᱨᱮᱥ ᱟᱨ ᱵᱟᱦᱟ ᱟᱹᱰᱤ ᱪᱚᱨᱚᱠ ᱢᱮᱪ ᱟᱠᱟᱱᱟ᱾ ᱛᱚ ᱯᱩᱨᱟᱹ ᱛᱟᱦᱮᱸ ᱞᱮᱱᱟ, ᱦᱮᱸ ᱥᱮ? ᱟᱫᱚ ᱜᱚᱥᱚ ᱪᱟᱵᱟᱭᱮᱱᱟ᱾ ᱱᱤᱛᱚᱜ ᱫᱚ ᱰᱟᱹᱨ ᱨᱮ ᱛᱟᱦᱮᱱ ᱠᱷᱟᱱ ᱛᱤᱱᱟᱹᱜ ᱪᱮᱦᱨᱟ ᱧᱮᱞᱚᱜᱼᱟ ᱢᱟᱹᱱᱢᱤ ᱡᱤᱵᱚᱱ ᱨᱮᱦᱚᱸ ᱞᱮᱠᱟ᱾ ᱟᱨ ᱰᱟᱹᱨ ᱠᱷᱚᱱ ᱡᱚᱠᱷᱚᱱᱮᱢ ᱧᱩᱨᱩᱜᱼᱟ, ᱛᱚ ᱜᱚᱥᱚ ᱢᱚᱥᱚ ᱜᱮᱢ ᱧᱮᱞᱚᱜᱼᱟ᱾ ᱟᱨ ᱵᱟᱦᱟ ᱞᱮᱠᱟ ᱤᱧ ᱦᱚᱸ ᱱᱚᱝᱠᱟ ᱜᱤᱧ ᱜᱚᱥᱚ ᱪᱟᱵᱟ ᱟᱠᱟᱱᱟ ᱱᱤᱛᱚᱜ ᱯᱷᱤᱞᱦᱟᱞ ᱞᱟᱹᱜᱤᱫ᱾ ᱛᱚ ᱟᱹᱰᱤ ᱪᱚᱨᱚᱠ ᱧᱮᱞᱚᱜᱼᱟ᱾ ᱛᱚ ᱵᱮᱠ ᱥᱟᱭᱤᱰ ᱠᱟᱛᱮ ᱤᱧ ᱫᱮᱠᱷᱟᱣ ᱟᱯᱮᱭᱟ, ᱟᱹᱰᱤ ᱪᱚᱨᱚᱠ ᱧᱮᱞᱚᱜᱼᱟ᱾ ᱯᱩᱨᱟᱹ ᱵᱟᱦᱟ ᱪᱟᱵᱟ ᱞᱮᱱᱟ ᱛᱚ ᱧᱩᱨ ᱧᱩᱨ ᱛᱮ ᱜᱚᱥᱚ ᱪᱟᱵᱟᱭᱮᱱᱟ᱾ ᱟᱨ ᱱᱚᱣᱟ ᱠᱚ ᱤᱧ ᱢᱟᱱᱮ ᱵᱷᱤᱰᱤᱭᱳ ᱨᱤᱧ ᱟᱹᱜᱩᱭᱟ ᱥᱮ ᱵᱟᱹᱧ ᱫᱟᱲᱮᱭᱟᱜᱼᱟ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱚᱱᱛᱮ ᱨᱮ ᱵᱤᱞᱟᱹᱛᱤ ᱡᱚ ᱞᱮᱱᱟ ᱛᱟᱦᱮᱸᱫ, ᱛᱚ ᱜᱚᱫ ᱤᱫᱤ ᱠᱮᱜᱼᱟᱭ᱾ ᱚᱱᱛᱮᱱᱟᱜ ᱵᱤᱞᱟᱹᱛᱤ ᱠᱚᱫᱚ ᱟᱹᱰᱤ ᱥᱚᱠᱛᱚ ᱵᱤᱞᱤ ᱞᱮᱱᱟ ᱛᱟᱦᱮᱸᱫ ᱱᱚᱰᱮ᱾ ᱟᱨ ᱱᱤᱛᱚᱜ ᱪᱮᱫ ᱦᱚᱸ ᱚᱱᱠᱟ ᱵᱟᱹᱱᱩᱜ ᱟᱱᱟ, ᱦᱮᱸ ᱥᱮ᱾ ᱛᱚ ᱚᱱᱛᱮ ᱨᱮ ᱠᱷᱟᱫᱤᱧ ᱫᱚᱦᱚ ᱟᱠᱟᱫᱼᱟ ᱚᱱᱟ ᱵᱚᱨᱟ ᱨᱮ, ᱚᱱᱟ ᱢᱮᱱ ᱤᱧ ᱦᱟᱸᱜ ᱨᱚᱦᱚᱭᱟᱹᱧ ᱚᱸᱰᱮ ᱟᱲᱟᱜ, ᱦᱮᱸ ᱥᱮ᱾ ᱛᱚ ᱧᱮᱞ ᱢᱮ, ᱯᱩᱨᱟᱹ ᱠᱷᱟᱫᱽ ᱵᱮᱱᱟᱣ ᱴᱷᱤᱠ ᱮᱱᱟ᱾ ᱟᱨ ᱱᱚᱛᱮᱱᱟᱜ ᱠᱤᱪᱷᱩ ᱜᱟᱱ ᱠᱟᱹᱢᱤ ᱠᱮᱫᱟ, ᱟᱨ ᱩᱥᱠᱮ ᱵᱟᱫ ᱧᱤᱫᱟᱹ ᱛᱮ ᱟᱬᱜᱟᱛ ᱨᱤᱧ ᱵᱮᱨᱮᱫ ᱠᱟᱱᱟ, ᱦᱮᱸ ᱥᱮ᱾ ᱛᱚ ᱟᱫᱚ ᱱᱤᱛᱚᱜ ᱛᱷᱚᱲᱟ ᱥᱟ ᱟᱫᱷ 1 ᱜᱷᱚᱱᱴᱟ ᱞᱮᱠᱟ ᱛᱷᱚᱲᱟ ᱥᱟ ᱤᱧ ᱨᱮᱥᱴ ᱟᱹᱧ, ᱦᱮᱸ ᱥᱮ᱾ ᱠᱚᱢ ᱥᱮ ᱠᱚᱢ 3:45, 3:30 ᱵᱟᱡᱮ ᱨᱮ ᱵᱮᱨᱮᱫ ᱦᱩᱭᱩᱜ ᱠᱟᱱᱟ, ᱦᱮᱸ ᱥᱮ᱾ ᱛᱚ ᱵᱟᱠᱷᱟᱡ ᱜᱮ ᱥᱮᱛᱟᱜ ᱰᱤᱭᱩᱴᱤ ᱟᱠᱟᱱᱟ ᱵᱟᱹᱵᱩ, ᱚᱱᱟ ᱠᱷᱟᱹᱛᱤᱨ ᱱᱟᱜ, ᱦᱮᱸ ᱥᱮ᱾ ᱮᱱᱠᱷᱟᱱ ᱫᱚ ᱱᱤᱛᱚᱜ ᱵᱷᱟᱹᱜᱤ ᱵᱟᱹᱧ ᱵᱩᱡᱷᱟᱹᱜᱼᱟ, ᱟᱨ ᱧᱤᱫᱟᱹ ᱥᱮ ᱟᱹᱭᱩᱵ ᱛᱚ ᱞᱮᱴ ᱛᱮᱜᱮ ᱡᱟᱹᱯᱤᱫ ᱦᱩᱭᱩᱜᱼᱟ ᱥᱮ, ᱚᱱᱟ ᱞᱟᱹᱜᱤᱫ᱾ ᱟᱨ ᱱᱤᱛᱚᱜ ᱤᱧᱟᱹᱜ ᱞᱟᱭᱤᱯᱷ ᱨᱮᱦᱚᱸ ᱱᱚᱝᱠᱟ᱾ ᱟᱨ ᱟᱯᱮ ᱥᱟᱶ ᱨᱚᱯᱚᱲ ᱨᱚᱯᱚᱲ ᱛᱮᱜᱮ ᱪᱟᱸᱫᱚ ᱦᱚᱸᱭ ᱨᱟᱠᱟᱵ ᱤᱫᱤᱭᱮᱱᱟ ᱦᱟᱨᱟ ᱡᱷᱤᱨᱤ ᱡᱷᱤᱨᱤ, ᱦᱮᱸ ᱥᱮ᱾ ᱟᱨ ᱛᱚ ᱪᱮᱫ ᱤᱧ ᱞᱟᱹᱭᱟ ᱜᱟᱛᱮ ᱠᱚ, ᱢᱮᱱ ᱞᱮᱠᱷᱟᱱ ᱫᱚ ᱵᱟᱥ ᱟᱯᱮ ᱤᱧ ᱥᱟᱶ ᱛᱟᱦᱮᱱ ᱯᱮ, ᱟᱹᱰᱤ ᱠᱟᱹᱴᱤᱡ ᱨᱮᱦᱚᱸ ᱢᱚᱱᱮ ᱨᱮ ᱨᱟᱹᱥᱠᱟᱹᱧ ᱵᱩᱡᱷᱟᱹᱣᱟ᱾ ᱟᱨ ᱪᱮᱫ ᱤᱧ ᱢᱮᱱᱟ ᱥᱮ, ᱩᱱᱟᱹᱜ ᱠᱚᱥᱴᱚ ᱢᱟ ᱵᱟᱹᱧ ᱵᱩᱡᱷᱟᱹᱣ ᱠᱟᱜᱼᱟ, ᱡᱚᱠᱷᱚᱱ ᱵᱟᱵᱟ ᱵᱟᱹᱜᱤ ᱠᱟᱛᱮ ᱥᱟᱞ ᱵᱷᱳᱨ ᱦᱩᱭᱱᱟ, ᱩᱱᱟᱹᱜ ᱠᱚᱥᱴᱚ ᱵᱟᱹᱧ ᱵᱩᱡᱷᱟᱹᱣ, ᱞᱮᱠᱤᱱ ᱱᱤᱛᱚᱜ ᱱᱩᱱᱟᱹᱜ ᱠᱚᱥᱴᱚᱧ ᱵᱩᱡᱷᱟᱹᱣᱮᱫ ᱛᱮ ᱪᱮᱫ ᱤᱧ ᱪᱤᱠᱟᱹᱭᱟ? ᱡᱟᱦᱟᱸᱭ ᱠᱚ ᱢᱮᱱᱟ ᱨᱩᱞᱚᱜ ᱠᱷᱟᱱ ᱫᱚ ᱜᱚᱴᱟ ᱫᱩᱱᱤᱭᱟᱹ ᱦᱚᱲ ᱠᱚ ᱧᱮᱞᱟ, ᱞᱮᱠᱤᱱ ᱱᱤᱡᱮᱨᱟᱜ ᱡᱤᱣᱤᱞᱚᱜ ᱠᱷᱟᱱ ᱫᱚ ᱚᱠᱚᱭ ᱦᱚᱸ ᱵᱟᱠᱚ ᱧᱮᱞᱟ, ᱱᱤᱡᱮ ᱜᱮ ᱧᱮᱞ ᱦᱩᱭᱩᱜᱼᱟ᱾ ᱚᱱᱠᱟ ᱜᱮ ᱛᱚ ᱚᱱᱠᱟ ᱜᱮ ᱵᱩᱡᱷᱟᱹᱜ ᱠᱟᱱᱟ, ᱦᱮᱸ ᱥᱮ᱾ ᱟᱨ ᱱᱤᱛᱚᱜ ᱱᱚᱝᱠᱟ ᱟᱹᱰᱤ ᱜᱟᱱ ᱵᱤᱪ ᱨᱮ ᱯᱷᱮᱥᱴᱤᱵᱮᱞ ᱠᱚᱨᱮ ᱥᱟᱢᱤᱞ ᱦᱩᱭ ᱞᱮᱱ ᱜᱮᱭᱟ, ᱛᱚ ᱵᱷᱤᱰᱤᱭᱳ ᱠᱚ ᱵᱟᱝ ᱥᱩᱴ ᱞᱮᱱᱟ᱾ ᱪᱤᱠᱟᱹᱛᱮ ᱢᱚᱱᱮ ᱨᱟᱹᱥᱠᱟᱹ ᱵᱟᱝ ᱛᱟᱦᱮᱱ ᱠᱷᱟᱱ ᱫᱚ ᱵᱷᱤᱰᱤᱭᱳ ᱠᱚ ᱵᱮᱱᱟᱣ ᱨᱮᱱᱟᱜ ᱵᱷᱟᱹᱜᱤ ᱵᱟᱭ ᱵᱩᱡᱷᱟᱹᱜᱼᱟ, ᱦᱮᱸ ᱥᱮ᱾ ᱛᱚ ᱚᱱᱟ ᱤᱫᱤ ᱛᱮ ᱟᱨ ᱱᱚᱛᱮ ᱨᱮ ᱪᱮᱫ ᱤᱧ ᱞᱟᱹᱭᱟ ᱥᱮ, ᱪᱟᱸᱫᱚ ᱢᱟᱭ ᱨᱟᱠᱟᱵ ᱮᱱ ᱜᱮᱭᱟ ᱥᱮ, ᱱᱤᱛᱚᱜ ᱞᱟᱛᱟᱨ ᱥᱮᱱᱟᱜ ᱜᱮ ᱡᱟᱹᱯᱤᱫ ᱧᱚᱜ ᱦᱩᱭᱩᱜᱼᱟ᱾ ᱱᱚᱜᱼᱚᱭ ᱥᱩᱴᱤ ᱱᱚᱛᱮ ᱨᱮ ᱤᱭᱟᱹ ᱟᱠᱟᱱᱟ, ᱩᱛᱩ ᱦᱩᱭᱮᱱᱟ᱾ ᱛᱚ ᱵᱷᱤᱰᱤᱭᱳ ᱠᱚᱨᱮ ᱵᱟᱹᱧ ᱟᱹᱜᱩ ᱞᱮᱫᱟ, ᱢᱟᱲᱟᱝ ᱵᱷᱤᱰᱤᱭᱳ ᱠᱚᱨᱮ ᱚᱞᱨᱮᱰᱤ ᱢᱮᱱᱟᱜ᱾